ᱛᱚ ᱦᱟᱭ ᱜᱟᱛᱮ ᱠᱚ, ᱥᱟᱱᱟᱢ ᱠᱚᱜᱮ ᱡᱚᱦᱟᱨ ᱜᱮ᱾ ᱛᱮᱦᱮᱧ ᱟᱨ ᱢᱤᱫᱴᱤᱡ ᱱᱟᱣᱟ ᱵᱷᱤᱰᱤᱭᱳ ᱨᱮ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱥᱟᱜᱮᱱ, ᱟᱨ ᱥᱟᱜᱮᱱ ᱥᱤᱛᱟᱹᱞ ᱵᱞᱚᱜᱥ ᱤᱭᱩᱴᱩᱵᱽ ᱪᱮᱱᱮᱞ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱱᱚᱜᱼᱚᱭ ᱱᱤᱛᱚᱜ ᱜᱮ ᱵᱮᱨᱮᱫ ᱦᱩᱭ ᱠᱟᱱᱟ, ᱥᱮᱛᱟᱜ ᱥᱮᱛᱟᱜ ᱨᱮᱱᱟᱜ ᱚᱠᱛᱚ ᱠᱟᱱᱟ᱾ ᱛᱚ ᱱᱤᱛᱚᱜ ᱴᱟᱭᱤᱢ ᱦᱩᱭᱩᱜ ᱠᱟᱱᱟ ᱥᱮᱛᱟᱜ ᱨᱮᱱᱟᱜ 6 ᱵᱟᱡᱮ᱾ ᱟᱨ ᱛᱮᱦᱮᱧ ᱫᱮᱠᱷᱟᱣ ᱟᱯᱮ ᱠᱟᱹᱱᱟᱹᱧ ᱛᱮᱦᱮᱧ ᱛᱤᱱᱟᱹᱜ ᱰᱷᱮᱨ ᱦᱟᱹᱠᱩ ᱞᱮ ᱜᱚᱡ ᱟᱠᱟᱫ ᱠᱚᱣᱟ᱾ ᱥᱮᱛᱟᱜ ᱨᱮ ᱤᱧ ᱵᱟᱵᱟ ᱛᱮᱦᱮᱧ ᱟᱹᱰᱤ ᱰᱷᱮᱨ ᱦᱟᱹᱠᱩᱭ ᱜᱚᱡ ᱟᱹᱜᱩ ᱟᱠᱟᱫ ᱠᱚᱣᱟ᱾ ᱟᱨ ᱱᱚᱜᱼᱚ ᱱᱚᱛᱮ ᱨᱮ ᱧᱮᱞ ᱠᱟᱱ ᱜᱮᱭᱟ ᱯᱮ, ᱤᱧ ᱟᱭᱳ ᱪᱷᱩᱴᱟᱹᱣ ᱠᱟᱱᱟ ᱥᱟᱞᱟ ᱦᱟᱸᱜ᱾ ᱫᱮᱠᱷᱟᱣ ᱟᱯᱮ ᱠᱟᱹᱱᱟᱹᱧ ᱛᱤᱱᱟᱹᱜ ᱰᱷᱮᱨ ᱦᱟᱹᱠᱩ ᱠᱚ ᱜᱚᱡ ᱟᱠᱟᱫ ᱠᱚᱣᱟ ᱤᱧ ᱵᱟᱵᱟ ᱦᱟᱸᱜ᱾ ᱥᱮᱛᱟᱜ ᱨᱮ ᱯᱩᱨᱟᱹ ᱟᱹᱰᱤ ᱰᱷᱮᱨ ᱜᱚᱡ ᱟᱠᱟᱫ ᱠᱚᱣᱟ᱾ ᱧᱩᱛ ᱧᱩᱛ ᱛᱮ ᱪᱟᱞᱟᱣ ᱞᱮᱱᱟᱭ, ᱛᱚ ᱢᱟᱨᱟᱝ ᱢᱟᱨᱟᱝ ᱩᱱᱠᱩ ᱵᱳᱣᱟᱲ ᱦᱚᱯᱚᱱ ᱠᱟᱹᱴᱤᱡ ᱫᱷᱟᱨᱟ ᱠᱚ, ᱥᱮᱬᱟ ᱠᱚᱫᱚ ᱵᱟᱝᱟ, ᱢᱟᱱᱮ ᱱᱤᱱᱟᱹᱜ ᱱᱤᱱᱟᱹᱜ ᱥᱟᱭᱤᱡᱽ ᱠᱚ, ᱩᱱᱠᱩ ᱜᱚᱡ ᱟᱹᱜᱩ ᱟᱠᱟᱫ ᱠᱚᱣᱟ᱾ ᱫᱮᱠᱷᱟᱣ ᱟᱯᱮ ᱠᱟᱹᱱᱟᱹᱧ ᱦᱟᱸᱜ᱾ ᱩᱱᱠᱩ ᱯᱮ ᱧᱮᱞ ᱫᱟᱲᱮᱭᱟᱠᱚ ᱠᱟᱱᱟ, ᱤᱧ ᱟᱭᱳ ᱥᱟᱞᱟ ᱠᱚ ᱞᱟᱹᱜᱤᱫ ᱦᱟᱸᱜ᱾ ᱟᱨ ᱱᱩᱠᱩ ᱧᱮᱞ ᱠᱚᱯᱮ, ᱱᱩᱠᱩ ᱫᱚ ᱵᱳᱣᱟᱲ ᱦᱚᱯᱚᱱ ᱠᱟᱱᱟ ᱠᱚ ᱡᱚᱛᱚ, ᱦᱮᱸ ᱥᱮ? ᱱᱩᱠᱩ ᱦᱩᱭᱩᱜ ᱟᱠᱚ 2 ᱠᱤᱞᱳ ᱜᱟᱱ ᱫᱚᱠᱚ ᱦᱩᱭᱩᱜᱼᱟ ᱯᱟᱞᱮ᱾ ᱥᱟᱞᱟ ᱠᱚᱢ ᱢᱟ᱾ ᱟᱨ ᱱᱚᱛᱮ ᱨᱮ ᱱᱩᱠᱤᱱ ᱫᱚ ᱪᱷᱩᱴᱟᱹᱣ ᱠᱟᱱᱟ ᱠᱤᱱ, ᱪᱩᱞᱦᱟᱹ ᱵᱩᱴᱟᱹ ᱠᱤᱱ ᱦᱚᱨᱦᱚ ᱟᱠᱟᱫ ᱠᱤᱱ᱾ ᱫᱩ, ᱨᱟᱱ ᱡᱚᱢ ᱢᱮ ᱫᱩ᱾ ᱫᱩ᱾ ᱵᱤᱴᱤᱭᱟᱜ ᱞᱟᱡ ᱠᱷᱟᱨᱟᱯ ᱟᱠᱟᱱ ᱛᱟᱭᱟ, ᱨᱟᱱ ᱦᱚᱸ ᱵᱟᱭ ᱡᱚᱢᱮᱜᱼᱟ᱾ ᱞᱟᱡ ᱠᱷᱟᱨᱟᱯ ᱟᱠᱟᱱᱟ, ᱞᱟᱡ ᱵᱟᱭ ᱠᱷᱟᱨᱟᱯᱚᱜ᱾ ᱞᱟᱡ ᱵᱟᱭ ᱠᱷᱟᱨᱟᱯᱚᱜ, ᱞᱟᱡ ᱵᱟᱭ ᱠᱷᱟᱨᱟᱯᱚᱜ ᱠᱟᱱ᱾ ᱯᱷᱩᱜᱲᱤ᱾ ᱯᱷᱩᱜᱲᱤ ᱜᱮᱭᱟᱢ ᱟᱢ ᱫᱚ ᱥᱮ? ᱦᱮᱸ᱾ ᱯᱷᱩᱜᱲᱤ᱾ ᱥᱮ ᱵᱟᱝ? ᱵᱟᱭ ᱯᱷᱩᱜᱲᱤ᱾ ᱮ, ᱮ, ᱮ᱾ ᱢᱮᱱᱟᱜ ᱛᱟᱭᱟ᱾ ᱵᱟᱭ ᱮᱢᱟ, ᱮᱢᱟ ᱜᱮ, ᱵᱚᱛᱚᱨᱚᱜᱼᱟᱭ᱾ ᱫᱮᱞᱟ᱾ ᱫᱮᱞᱟ, ᱤᱧ ᱴᱷᱮᱱ ᱮᱢᱟ ᱢᱮ, ᱫᱮᱞᱟ᱾ ᱟᱭ᱾ ᱢᱤᱫᱴᱮᱡ ᱯᱷᱳᱱ ᱛᱚ᱾ ᱟᱭ, ᱟᱭ᱾ ᱮᱢᱟ ᱜᱮ ᱵᱟᱭ ᱮᱢᱟ᱾ ᱛᱩᱯᱩ ᱠᱟᱱ ᱪᱚ ᱠᱚ᱾ ᱟᱢ ᱫᱚ ᱢᱟᱢᱩ ᱚᱲᱟᱜ ᱨᱮ ᱛᱟᱦᱮᱱ ᱢᱮ᱾ ᱪᱤᱠᱟᱹ ᱠᱚᱣᱟᱢ ᱱᱚᱰᱮᱱ ᱠᱚᱫᱚ? ᱪᱷᱤ, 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 ᱪᱷᱤ᱾ ᱛᱚ ᱱᱤᱛᱚᱜ ᱜᱮ ᱫᱟᱹᱛᱟᱹᱱᱤ ᱵᱟᱲᱟ ᱠᱚᱫᱚ ᱦᱩᱭᱮᱱᱟ ᱟᱨ ᱱᱤᱛᱚᱜ ᱱᱟᱥᱛᱟ ᱵᱮᱱᱟᱣ ᱦᱩᱭᱩᱜ ᱠᱟᱱᱟ ᱦᱟᱸᱜ᱾ ᱨᱮᱸᱜᱮᱡ ᱠᱟᱱᱟ ᱟᱹᱰᱤ ᱡᱳᱨ, ᱛᱚ ᱵᱟᱹᱦᱩ ᱱᱚᱛᱮ ᱨᱮ ᱱᱟᱥᱛᱟᱭ ᱵᱮᱱᱟᱣᱮᱫ ᱛᱟᱹᱞᱤᱧᱟ ᱦᱟᱸᱜ᱾ ᱱᱚᱛᱮ ᱨᱮ ᱞᱚᱜᱚᱱ ᱞᱚᱜᱚᱱ ᱱᱟᱥᱛᱟ ᱵᱮᱱᱟᱣ ᱢᱮ᱾ ᱱᱚᱜᱼᱚᱭ ᱵᱮᱱᱟᱣᱮᱫᱼᱟᱭ, ᱧᱮᱞ ᱫᱟᱲᱮᱭᱟᱜ ᱠᱟᱱ ᱜᱮᱭᱟ ᱯᱮ, ᱢᱮᱜᱤ ᱵᱟᱝ ᱪᱟᱣᱢᱤᱱ᱾ ᱥᱟᱦᱟᱱ ᱠᱚ ᱵᱟᱹᱱᱩᱜᱼᱟ ᱛᱟᱦᱮᱱ ᱛᱮ ᱥᱟᱦᱟᱱᱮ, ᱚᱱᱟ ᱪᱷᱟᱹᱭᱞᱟᱹᱜ ᱥᱟᱦᱟᱱᱮ ᱯᱟᱸᱡᱟᱭᱮᱫᱼᱟᱭ, ᱯᱟᱲᱟᱜᱮᱜᱼᱟᱭ ᱦᱟᱸᱜ᱾ ᱚᱱᱟ ᱟᱨ ᱵᱟᱭ ᱡᱩᱞᱩᱜ ᱠᱟᱱᱟ ᱥᱟᱦᱟᱱ ᱜᱮ, ᱚᱱᱟ ᱢᱚᱴᱟ ᱢᱚᱴᱟ ᱥᱮ ᱵᱟᱭ ᱡᱩᱞᱩᱜ ᱠᱟᱱᱟ ᱡᱩᱞ ᱜᱮ᱾ ᱟᱫᱚ ᱚᱱᱟ ᱠᱷᱟᱹᱛᱤᱨ ᱚᱱᱟ ᱠᱟᱹᱴᱤᱡ ᱠᱟᱹᱴᱤᱡ ᱥᱟᱦᱟᱱᱟᱜ ᱢᱟᱜ ᱜᱟᱹᱰᱤᱡᱮᱜᱼᱟᱭ ᱟᱨ ᱚᱱᱟᱜᱮ ᱡᱩᱞ ᱦᱩᱭᱩᱜᱼᱟ᱾ ᱱᱚᱜᱼᱚ ᱱᱟ ᱠᱚ ᱢᱮᱥᱟᱣᱟᱜ ᱠᱟᱱ ᱛᱟᱹᱞᱤᱧᱟ ᱪᱮᱫ ᱠᱚᱪᱚᱝ, ᱜᱷᱟᱸᱜᱽᱨᱟ ᱠᱚ ᱥᱮ ᱪᱮᱫ, ᱜᱷᱟᱸᱜᱽᱨᱟ ᱠᱟᱱᱟ ᱥᱮ? ᱜᱷᱟᱸᱜᱽᱨᱟ᱾ ᱟᱨ ᱢᱤᱫᱴᱟᱝ ᱵᱤᱞᱤ ᱟᱹᱜᱩᱭ ᱢᱮ ᱵᱟᱠᱷᱟᱱ, ᱵᱤᱞᱤ ᱢᱮᱥᱟ ᱦᱩᱭᱩᱜᱼᱟ ᱪᱟᱣᱢᱤᱱ ᱨᱮᱫᱚ, ᱛᱟᱜᱽᱲᱟ ᱵᱤᱞᱤ᱾ ᱦᱮᱸ? ᱵᱤᱞᱤ ᱢᱤᱫᱴᱟᱝ ᱦᱟᱛᱟᱣ ᱟᱹᱜᱩᱭᱟ, ᱱᱤᱛᱚᱜ ᱫᱚᱠᱟᱱ ᱪᱟᱞᱟᱣ ᱦᱩᱭᱩᱜᱼᱟ᱾ ᱵᱤᱞᱤ ᱢᱤᱫᱴᱟᱝ, ᱤᱱᱟᱹᱠᱷᱟᱱ ᱫᱚ ᱢᱟᱱᱮ ᱪᱮᱦᱨᱟ ᱵᱩᱡᱷᱟᱹᱜᱼᱟ ᱵᱤᱞᱤ ᱢᱮᱥᱟ ᱞᱮᱠᱷᱟᱱ ᱫᱚ᱾ ᱩᱱᱟᱹᱜ ᱵᱟᱹᱧ ᱵᱟᱲᱟᱭᱟ ᱤᱧ ᱦᱚᱸ, ᱟᱫᱚ ᱚᱱᱟ ᱤᱭᱟᱹ ᱠᱚᱨᱮᱧ ᱡᱚᱢ ᱵᱟᱲᱟ ᱟᱠᱟᱫ ᱥᱮ, ᱚᱱᱟ ᱫᱚᱠᱟᱱ ᱠᱚᱨᱮ ᱟᱱᱰᱟ ᱢᱮᱥᱟ ᱠᱟᱛᱮᱫ ᱪᱟᱣᱢᱤᱱ ᱡᱚᱢ ᱟᱠᱟᱱᱟ, ᱯᱩᱨᱟᱹ ᱟᱹᱰᱤ ᱪᱮᱦᱨᱟ ᱵᱩᱡᱷᱟᱹᱜᱼᱟ, ᱴᱮᱥᱴᱤ ᱵᱩᱡᱷᱟᱹᱜᱼᱟ᱾ ᱟᱫᱚ ᱢᱟ ᱛᱚᱵᱮ ᱞᱚᱜᱚᱱ ᱫᱷᱟᱨᱟ ᱵᱮᱱᱟᱣ ᱢᱮ, ᱵᱟᱨᱭᱟ ᱵᱤᱞᱟᱹᱛᱤ ᱢᱮᱥᱟ ᱟᱠᱟᱫ ᱦᱟᱸᱜ, ᱟᱨ ᱵᱤᱞᱤ ᱢᱤᱫᱴᱟᱝ ᱟᱹᱜᱩ ᱦᱩᱭᱩᱜᱼᱟ ᱱᱤᱛᱚᱜ᱾ ᱛᱚ ᱱᱤᱛᱚᱜ ᱱᱚᱣᱟ ᱯᱮᱸᱭᱟᱡᱽ ᱜᱮᱫ ᱦᱩᱭᱩᱜᱼᱟ, ᱟᱨ ᱱᱚᱰᱮ ᱢᱮᱥᱟ ᱦᱩᱭᱩᱜᱼᱟ ᱱᱚᱣᱟ ᱫᱚ᱾ ᱱᱟ, ᱱᱮ ᱥᱟᱵ ᱢᱮ ᱱᱮ᱾ ᱞᱚᱞᱚ ᱜᱮᱭᱟ ᱥᱮ? ᱟᱫᱚ ᱪᱮᱛᱟᱱ ᱨᱮ ᱡᱷᱤᱡ ᱢᱮᱥᱮ, ᱥᱟᱵ ᱡᱷᱤᱡ, ᱠᱟᱜ᱾ ᱡᱷᱤᱡ ᱢᱮᱥᱮ, ᱡᱷᱤᱡ ᱢᱮ᱾ ᱦᱮᱸ, ᱫᱷᱩᱣᱟᱹ ᱜᱚᱰᱚᱜ᱾ ᱟᱪᱪᱷᱟ, ᱟᱵᱚ ᱛᱤᱥ ᱠᱷᱚᱱ ᱵᱚ ᱥᱚᱨᱦᱟᱭᱚᱜ ᱠᱟᱱᱟ, ᱵᱟᱲᱟᱭᱟᱢ? ᱜᱟᱯᱟ ᱠᱷᱚᱱ? ᱦᱳᱭ, ᱤᱭᱟᱹ ᱠᱮᱞᱮᱱᱰᱟᱨ ᱦᱤᱥᱟᱹᱵ ᱢᱟ ᱛᱮᱦᱮᱧ ᱠᱷᱚᱱ ᱦᱩᱱᱟᱹᱝ ᱥᱚᱨᱦᱟᱭ, ᱛᱮᱦᱮᱧ 31 ᱛᱟᱹᱨᱤᱠᱷ ᱠᱟᱱᱟ᱾ ᱟᱫᱚ ᱛᱮᱦᱮᱧ ᱫᱚ ᱜᱩᱨᱩᱵᱟᱨ ᱯᱟᱞᱮ, ᱚᱱᱟ ᱪᱤᱠᱟᱹ ᱛᱮᱦᱮᱧ ᱫᱚ ᱵᱟᱠᱚ, ᱦᱳᱭ᱾ ᱜᱩᱨᱩᱵᱟᱨ ᱠᱷᱟᱹᱛᱤᱨ ᱛᱮᱦᱮᱧ ᱫᱚ ᱵᱟᱞᱮ ᱥᱚᱨᱦᱟᱭᱚᱜ ᱠᱟᱱᱟ, ᱵᱟᱠᱷᱟᱱ ᱦᱩᱱᱟᱹᱝ ᱟᱞᱮ ᱫᱚ ᱩᱱ ᱫᱤᱱ ᱠᱷᱚᱱ ᱜᱮ ᱠᱮᱞᱮᱱᱰᱟᱨ ᱦᱤᱥᱟᱹᱵ ᱜᱮᱞᱮ ᱥᱚᱨᱦᱟᱭᱚᱜᱼᱟ᱾ ᱟᱫᱚ ᱛᱮᱦᱮᱧ ᱫᱚ ᱢᱟᱱᱮ ᱱᱤᱭᱟᱹ ᱫᱷᱟᱣ ᱜᱩᱨᱩᱵᱟᱨ ᱯᱟᱲᱟᱣᱮᱱᱟ ᱥᱮ, ᱚᱱᱟ ᱠᱷᱟᱹᱛᱤᱨ ᱛᱮᱦᱮᱧ ᱠᱷᱚᱱ ᱫᱚ ᱵᱟᱝ, ᱜᱟᱯᱟ ᱠᱷᱚᱱ, ᱥᱩᱠᱩᱞᱵᱟᱨ ᱠᱷᱚᱱᱟᱜ, ᱜᱟᱯᱟ ᱠᱷᱚᱱ ᱞᱮ ᱥᱚᱨᱦᱟᱭᱚᱜᱼᱟ ᱟᱞᱮ ᱫᱚ ᱦᱟᱸᱜ᱾ ᱥᱮ ᱥᱟᱹᱨᱤ ᱜᱮᱥᱮ? ᱦᱳᱭ, ᱜᱟᱯᱟ ᱫᱚ ᱵᱟᱯᱮ ᱦᱤᱡᱩᱜᱼᱟ᱾ ᱜᱩᱨᱩᱵᱟᱨ ᱠᱷᱟᱹᱛᱤᱨ ᱛᱮᱦᱮᱧ ᱫᱚ ᱵᱟᱝ ᱥᱮ? ᱛᱮᱦᱮᱧ ᱫᱚ ᱦᱚᱸ ᱜᱩᱨᱩᱵᱟᱨ ᱫᱚ ᱵᱟᱝ᱾ ᱦᱳᱭ, ᱟᱫᱚ ᱤᱧ ᱯᱟᱞᱮ ᱜᱩᱨᱩᱵᱟᱨ ᱫᱤᱱ ᱨᱮ ᱵᱟᱠᱚ ᱡᱟᱦᱟᱱᱟᱜ, ᱵᱟᱠᱚ ᱤᱭᱟᱹᱭᱟ ᱥᱮ, ᱚᱱᱟ ᱠᱷᱟᱹᱛᱤᱨ ᱥᱩᱠᱩᱞᱵᱟᱨ ᱦᱟᱸᱜ, ᱜᱟᱯᱟ ᱠᱷᱚᱱᱟᱜ ᱦᱟᱸᱜ ᱥᱚᱨᱦᱟᱭᱚᱜ ᱠᱟᱱᱟᱞᱮ᱾ ᱟᱫᱚ ᱪᱮᱫ ᱟᱢ ᱫᱚ ᱤᱭᱟᱹ ᱡᱩᱲᱩ ᱟᱠᱟᱫ ᱫᱚᱢ ᱟᱹᱠᱷᱨᱤᱧᱟᱢ ᱥᱮ ᱪᱮᱫ? ᱛᱚᱵᱮ ᱮᱠᱞᱟ ᱜᱤᱧ ᱡᱚᱢᱟ᱾ ᱛᱤᱱᱟᱹᱜ ᱠᱟᱛᱮᱢ ᱫᱟᱢ ᱮᱱᱟᱝ ᱠᱷᱚᱱᱤᱧ ᱛᱟᱺᱜᱤ ᱟᱠᱟᱫ ᱵᱤᱱᱟ᱾ ᱛᱤᱱᱟᱹᱜ ᱠᱟᱛᱮᱢ ᱫᱟᱢ ᱠᱟᱜᱼᱟ? 100 ᱴᱟᱠᱟ ᱯᱩᱭᱥᱟᱹ ᱫᱚ᱾ ᱯᱩᱨᱟᱹ ᱥᱤᱵᱤᱞ ᱜᱮ ᱧᱮᱞᱚᱜ ᱠᱟᱱᱟ᱾ ᱯᱩᱭᱥᱟᱹ ᱱᱮ᱾ ᱱᱮ᱾ ᱱᱚᱣᱟ ᱫᱚ ᱤᱧ ᱵᱟᱠᱷᱨᱟ ᱥᱮ ᱱᱚᱣᱟ? ᱱᱚᱜᱼᱚ ᱱᱟ ᱰᱷᱮᱨ ᱜᱮ ᱧᱮᱞᱚᱜ ᱠᱟᱱᱟ᱾ ᱱᱚᱣᱟ ᱫᱚ ᱤᱧ ᱵᱟᱠᱷᱨᱟ, ᱱᱚᱣᱟ ᱫᱚ ᱵᱤᱴᱤ ᱵᱟᱠᱷᱨᱟ, ᱟᱨ ᱱᱚᱣᱟ ᱫᱚ ᱟᱢ᱾ ᱡᱚᱢ ᱜᱮ ᱞᱟᱹᱭ ᱠᱟᱜ ᱢᱮ ᱥᱮ ᱵᱟᱝ, ᱥᱤᱵᱤᱞᱟ ᱥᱮ ᱵᱟᱝ? ᱚᱲᱟᱜ ᱠᱚ ᱠᱟᱹᱡ ᱦᱟᱸᱜ ᱥᱟᱯᱷᱟ ᱧᱚᱜ ᱦᱩᱭᱩᱜᱼᱟ ᱱᱤᱛᱚᱜ ᱦᱟᱸᱜ, ᱱᱚᱣᱟ ᱡᱚᱢ ᱵᱟᱲᱟ ᱠᱟᱛᱮ ᱦᱟᱸᱜ᱾ ᱱᱤᱭᱟᱹ ᱫᱷᱟᱣ ᱫᱚ ᱢᱟᱱᱮ ᱫᱚᱢᱮ ᱡᱟᱹᱯᱩᱫ ᱠᱮᱜᱼᱟᱭ ᱥᱮ, ᱢᱟᱱᱮ ᱚᱲᱟᱜ ᱠᱚ ᱥᱟᱯᱷᱟ ᱨᱮᱱᱟᱜ ᱴᱟᱭᱤᱢ ᱜᱮ ᱵᱟᱝ ᱧᱟᱢ ᱞᱮᱱᱟ ᱯᱩᱨᱟᱹ᱾ ᱚᱱᱟ ᱦᱚᱸ ᱟᱨ ᱤᱭᱟᱹ ᱵᱟᱦᱟᱜ ᱞᱟᱹᱜᱤᱫ ᱫᱚ᱾ ᱦᱳᱭ, ᱟᱨ ᱱᱤᱭᱟᱹ ᱫᱷᱟᱣ ᱦᱟᱸᱜ ᱵᱟᱦᱟᱜ ᱟᱞᱮ, ᱟᱞᱮ ᱢᱟ ᱢᱟᱱᱮ ᱥᱟᱞ ᱠᱮ ᱥᱟᱞ ᱢᱟ ᱵᱟᱞᱮ ᱵᱟᱦᱟᱜᱼᱟ ᱥᱮ, ᱵᱟᱦᱟ ᱫᱚᱞᱮ ᱵᱟᱦᱟᱜ ᱜᱮᱭᱟ, ᱢᱮᱱᱠᱷᱟᱱ ᱮᱱᱮᱡ, ᱢᱟᱱᱮ ᱨᱟᱹᱥᱠᱟᱹᱭᱟᱞᱮ, 3 ᱥᱟᱞ ᱨᱮ ᱢᱤᱫ ᱫᱷᱟᱣ ᱞᱮ ᱨᱟᱹᱥᱠᱟᱹᱭᱟ᱾ ᱟᱫᱚ ᱱᱤᱭᱟᱹ ᱫᱷᱟᱣ ᱫᱚ ᱚᱱᱟ ᱠᱷᱟᱹᱛᱤᱨ ᱞᱮ ᱢᱚᱱᱮ ᱠᱟᱜᱼᱟ ᱢᱤᱫ ᱫᱷᱟᱣ ᱨᱮ ᱵᱟᱦᱟ ᱨᱮ ᱦᱟᱸᱜ ᱚᱲᱟᱜ ᱠᱚ ᱯᱩᱨᱟᱹ ᱥᱟᱯᱷᱟ ᱦᱩᱭᱩᱜᱼᱟ, ᱡᱮᱨᱮᱲ ᱯᱚᱛᱟᱣ ᱦᱩᱭᱩᱜᱼᱟ᱾ ᱦᱳᱭ, ᱟᱫᱚ ᱦᱮᱸ, ᱞᱟᱹᱭ ᱫᱟᱠᱚ᱾ ᱱᱤᱭᱟᱹ ᱫᱷᱟᱣ ᱫᱚ ᱥᱚᱦᱨᱟᱭ ᱠᱚᱫᱚ ᱱᱤᱝᱠᱟᱹ ᱛᱮᱜᱮ ᱞᱮ ᱯᱟᱨᱚᱢᱮᱜᱼᱟ᱾ ᱚᱲᱟᱜ ᱠᱚᱫᱚ ᱥᱟᱯᱷᱟ ᱵᱟᱝ ᱵᱩᱡᱷᱟᱹᱜ ᱠᱟᱱᱟ᱾ ᱨᱟᱹᱯᱩᱫ ᱨᱟᱹᱯᱩᱫ ᱯᱩᱨᱟᱹ ᱵᱷᱤᱛ ᱠᱚ ᱤᱭᱟᱹ ᱪᱟᱵᱟ ᱟᱠᱟᱱᱟ᱾ ᱤᱱᱠᱟᱹ ᱛᱮᱜᱮ ᱦᱟᱸᱜ ᱱᱤᱭᱟᱹ ᱫᱷᱟᱣ ᱫᱚ ᱯᱟᱨᱚᱢ ᱦᱩᱭᱩᱜᱼᱟ ᱥᱚᱦᱨᱟᱭ ᱠᱚᱫᱚ᱾ ᱴᱷᱤᱠ ᱜᱮᱭᱟ, ᱡᱚᱢ ᱦᱩᱭ ᱞᱮᱱ ᱜᱮ ᱤᱱᱟᱹ ᱯᱚᱨᱮ ᱦᱟᱸᱜ᱾ ᱛᱚ ᱱᱤᱛᱚᱜ ᱵᱟᱡᱟᱨ ᱥᱮᱱ ᱪᱟᱞᱟᱣ ᱦᱩᱭᱩᱜ ᱠᱟᱱᱟ ᱢᱤᱫ ᱜᱷᱟᱹᱲᱤᱡ᱾ ᱱᱚᱜᱼᱚ ᱱᱟᱴᱟᱜ ᱠᱟᱹᱴᱤᱡ ᱜᱟᱹᱰᱤ ᱦᱩᱭᱩᱜᱼᱟ᱾ ᱡᱩᱞᱩᱯᱚᱜ ᱪᱟᱞᱟᱣ ᱦᱩᱭᱩᱜ ᱠᱟᱱᱟ ᱥᱮᱞᱩᱱ᱾ ᱛᱚ ᱱᱚᱛᱮ ᱨᱮᱢᱟ ᱠᱚᱲᱟ ᱠᱚ ᱵᱟᱠᱚ ᱧᱟᱢᱚᱜ ᱠᱟᱱᱟ ᱩᱵ ᱜᱮᱫ ᱵᱟᱠᱷᱨᱟ, ᱟᱫᱚ ᱥᱮᱞᱩᱱ ᱪᱟᱞᱟᱣ ᱦᱩᱭᱩᱜ ᱠᱟᱱᱟ ᱱᱤᱛᱚᱜ᱾ ᱪᱟᱞᱟᱜ ᱠᱟᱱᱟ ᱦᱮᱸ᱾ ᱪᱮᱫ ᱠᱚᱧ ᱟᱹᱜᱩ ᱛᱚᱨᱟᱭᱟ ᱡᱟᱦᱟᱱᱟᱜ? ᱟᱢ ᱜᱮ᱾ ᱦᱮᱸ? ᱟᱢ ᱜᱮ᱾ ᱴᱷᱤᱠ ᱜᱮᱭᱟ ᱛᱚᱵᱮ, ᱵᱟᱭ ᱵᱟᱭ᱾ ᱦᱮᱸ? ᱴᱷᱤᱠ ᱜᱮᱭᱟ, ᱪᱚᱞᱚ ᱪᱟᱞᱟᱣ ᱞᱮᱱ ᱜᱮᱵᱚᱱ᱾ ᱵᱟᱭ ᱵᱟᱭ᱾ ᱵᱟᱭ ᱵᱟᱭ᱾ ᱦᱮᱭ᱾ ᱵᱟᱭ ᱵᱟᱭ, ᱵᱤᱡᱤ ᱠᱟᱱᱟ᱾ ᱴᱷᱤᱠ ᱜᱮᱭᱟ᱾ ᱟᱢ ᱫᱚ ᱪᱮᱫ ᱮᱢ ᱪᱤᱠᱟᱹᱭᱟ? ᱮᱠᱞᱟ ᱜᱮᱢ ᱫᱩᱲᱩᱵ ᱠᱟᱱᱟ? ᱦᱮᱸ? ᱦᱮᱸ? ᱮᱠᱞᱟ ᱜᱮ? ᱜᱟᱛᱮ ᱠᱚ ᱥᱟᱞᱟᱜ, ᱜᱟᱛᱮ᱾ ᱪᱚᱞᱚ᱾ ᱠᱮᱢᱨᱟ ᱨᱮᱱᱟᱜ ᱞᱟᱭᱤᱴ ᱫᱚ ᱡᱩᱞ ᱟᱠᱟᱫ ᱜᱮᱭᱟ᱾ ᱛᱚ ᱯᱷᱟᱭᱱᱟᱞᱤ ᱩᱵ ᱡᱩᱞᱩᱯ ᱦᱩᱭᱱᱟᱹᱧ, ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ᱾ ᱟᱨ ᱤᱧ ᱫᱚ ᱱᱚᱜᱼᱚᱭ ᱱᱤᱝᱠᱟᱹ ᱫᱷᱟᱨᱟ ᱜᱮ, ᱥᱤᱢᱯᱚᱞ ᱫᱷᱟᱨᱟ ᱜᱤᱧ ᱡᱩᱞᱩᱯᱚᱜᱼᱟ, ᱩᱱᱟᱹᱜ ᱦᱤ ᱥᱴᱟᱭᱤᱞ ᱫᱚ ᱵᱟᱹᱧ ᱡᱩᱞᱩᱯᱚᱜᱼᱟ ᱦᱤᱨᱳ ᱫᱚ᱾ ᱟᱨ ᱱᱚᱛᱮ ᱨᱮ ᱟᱨᱚ ᱢᱤᱫᱴᱟᱝ ᱡᱚᱴᱟᱣ ᱛᱟᱹᱞᱤᱧ ᱵᱷᱤᱛᱤᱨ ᱥᱮᱫ ᱨᱮ, ᱩᱱᱤ ᱫᱚ ᱟᱹᱣᱨᱤ ᱡᱩᱞᱩᱯ ᱦᱩᱭᱩᱜᱼᱟ᱾ ᱟᱨ ᱱᱩᱭ ᱡᱩᱞᱩᱯ ᱦᱩᱭ ᱞᱮᱱᱠᱷᱟᱱ ᱜᱮ ᱟᱫᱚ ᱚᱲᱟᱜ ᱥᱮᱫ ᱞᱤᱧ ᱪᱟᱞᱟᱜᱼᱟ᱾ ᱛᱚ ᱱᱚᱜᱼᱚᱭ ᱱᱤᱛᱚᱜ ᱜᱮ ᱚᱲᱟᱜ ᱥᱮᱴᱮᱨ ᱦᱩᱭᱱᱟ, ᱟᱨ ᱱᱚᱛᱮ ᱨᱮ ᱯᱩᱨᱟᱹ ᱞᱟᱭᱤᱴ ᱞᱟᱜᱟᱣ ᱪᱷᱩᱴᱟᱹᱣ ᱟᱠᱟᱱᱟ ᱠᱟᱠᱟ, ᱱᱚᱜᱼᱚᱭ ᱯᱮ ᱧᱮᱞ ᱫᱟᱲᱮᱭᱟᱭ ᱠᱟᱱ ᱜᱮᱭᱟ, ᱥᱚᱨᱦᱟᱭ ᱵᱟᱠᱷᱨᱟ ᱯᱩᱨᱟᱹ ᱥᱟᱡᱟᱣᱮᱫᱼᱟᱭ᱾ ᱵᱤᱴᱤ ᱫᱤᱣᱟᱞᱤ ᱚᱲᱟᱜ ᱠᱚ ᱵᱮᱱᱟᱣᱟᱭ ᱠᱟᱱᱟ ᱱᱚᱜᱼᱚᱭ ᱡᱟᱦᱟᱸ ᱞᱮᱠᱟ ᱤᱴᱟᱹ ᱛᱮ᱾ ᱵᱤᱴᱤ ᱨᱟᱜᱮᱜᱼᱟᱭ, ᱞᱟᱹᱭ, "ᱤᱧ ᱫᱚ ᱫᱤᱣᱟᱞᱤ ᱚᱲᱟᱜ ᱵᱮᱱᱟᱣᱟᱹᱧ ᱯᱮ᱾" ᱦᱟᱱᱛᱮ ᱨᱮ ᱡᱚᱛᱚ ᱦᱚᱲ ᱠᱚ ᱵᱮᱱᱟᱣ ᱟᱠᱟᱫᱼᱟ ᱥᱮ, ᱦᱟᱱᱛᱮ ᱨᱮ ᱠᱩᱞᱦᱤ ᱥᱮᱱ ᱨᱮᱠᱚ ᱵᱮᱱᱟᱣ ᱟᱠᱟᱫ, ᱜᱤᱫᱽᱨᱟᱹ ᱠᱚ ᱯᱩᱨᱟᱹ ᱠᱚ ᱵᱮᱱᱟᱣ ᱟᱠᱟᱫ ᱠᱚ᱾ ᱟᱫᱚ ᱵᱤᱴᱤ ᱵᱟᱞᱮ ᱵᱮᱱᱟᱣ ᱟᱠᱟᱫᱮ, ᱟᱨ ᱯᱩᱨᱟᱹ ᱨᱟᱜᱮᱜᱼᱟᱭ, "ᱤᱧ ᱫᱚ ᱫᱤᱣᱟᱞᱤ ᱚᱲᱟᱜ ᱵᱮᱱᱟᱣᱟᱹᱧ ᱯᱮᱜᱮ, ᱵᱮᱱᱟᱣᱟᱹᱧ ᱯᱮᱜᱮ᱾" ᱟᱨ ᱱᱚᱜᱼᱚ ᱱᱚᱝᱠᱟ ᱤᱧ ᱫᱚ ᱩᱵ ᱤᱧ ᱡᱩᱞᱩᱯ ᱦᱮᱡ ᱮᱱᱟ ᱮᱱᱟᱝ, ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱯᱩᱴᱨᱟᱹ ᱯᱩᱴᱨᱟᱹ᱾ ᱟᱨ ᱮᱱᱟᱝ ᱨᱮᱜᱮ ᱦᱮᱡ ᱦᱩᱭ ᱞᱮᱱ ᱛᱟᱦᱮᱱᱟ, ᱦᱮᱡ ᱢᱟᱱᱮ, ᱚᱱᱛᱮ ᱠᱷᱚᱱᱟᱜ ᱦᱟᱱᱛᱮ ᱫᱷᱟᱞᱵᱷᱩᱢᱜᱚᱲ ᱵᱟᱡᱟᱨ ᱯᱟᱨᱚᱢ ᱦᱩᱭ ᱞᱮᱱ ᱛᱟᱦᱮᱱᱟ᱾ ᱫᱷᱟᱞᱵᱷᱩᱢᱜᱚᱲ ᱵᱟᱡᱟᱨ ᱠᱷᱚᱱ ᱯᱟᱨᱚᱢ ᱠᱟᱛᱮ ᱱᱤᱛᱚᱜ ᱫᱷᱟᱨᱟ ᱜᱮ ᱦᱮᱡ ᱦᱩᱭ ᱠᱟᱱᱟ᱾ ᱟᱨ ᱱᱤᱛᱚᱜ ᱜᱮ ᱫᱟᱠᱟ ᱠᱚ ᱡᱚᱢ ᱵᱟᱲᱟ ᱦᱩᱭᱱᱟ᱾ ᱟᱨ ᱚᱱᱛᱮ ᱤᱭᱟᱹ ᱛᱮ ᱥᱮ ᱪᱮᱫ ᱥᱮ ᱯᱩᱨᱟᱹ ᱥᱮᱛᱟᱜ ᱨᱮ ᱮᱱᱟᱝ ᱢᱟ ᱪᱟᱞᱟᱣ ᱦᱩᱭ ᱠᱟᱱ ᱛᱟᱦᱮᱱᱟ, ᱫᱟᱠᱟ ᱦᱚᱸ ᱵᱟᱹᱧ ᱡᱚᱢ ᱟᱠᱟᱫ ᱛᱟᱦᱮᱱᱟ, ᱯᱩᱨᱟᱹ ᱨᱮᱸᱜᱮᱡ ᱛᱮ ᱪᱟᱞᱟᱣ ᱠᱟᱱᱟ᱾ ᱱᱟᱥᱛᱟ ᱚᱱᱮ ᱢᱮᱜᱤ ᱡᱚᱢ, ᱪᱟᱣᱢᱤᱱ ᱡᱚᱢ ᱦᱩᱭ ᱠᱟᱱ ᱛᱟᱦᱮᱱᱟ᱾ ᱟᱨ ᱨᱮᱸᱜᱮᱡ ᱛᱮᱞᱤᱧ ᱪᱟᱞᱟᱣ ᱞᱮᱱ ᱛᱮ ᱯᱩᱨᱟᱹ ᱵᱚᱦᱚᱜ ᱠᱚ ᱫᱚᱢᱮ ᱦᱟᱹᱥᱩ ᱠᱤᱫᱤᱧᱟ, ᱯᱩᱨᱟᱹ ᱪᱚᱠᱠᱚᱨ ᱪᱚᱠᱠᱚᱨ ᱜᱤᱧ ᱵᱩᱡᱷᱟᱹᱣ ᱠᱮᱫᱼᱟ, ᱟᱹᱰᱤ ᱯᱩᱨᱟᱹ ᱮᱴᱟᱜ ᱜᱤᱧ ᱵᱩᱡᱷᱟᱹᱣ ᱠᱮᱫᱼᱟ᱾ ᱟᱫᱚ ᱦᱮᱡ ᱠᱟᱛᱮ ᱫᱟᱠᱟᱧ ᱡᱚᱢ ᱠᱮᱫᱼᱟ, ᱢᱟᱲᱟᱝ ᱤᱧ ᱩᱢ ᱮᱱᱟ, ᱤᱱᱟᱹ ᱯᱚᱨᱮ ᱫᱟᱠᱟᱧ ᱡᱚᱢ ᱠᱮᱫᱼᱟ, ᱤᱱᱟᱹ ᱯᱚᱨᱮ ᱴᱷᱤᱠ ᱧᱚᱜ ᱱᱤᱛᱚᱜ ᱤᱧ ᱵᱩᱡᱷᱟᱹᱣᱮᱫᱼᱟ᱾ ᱟᱨ ᱱᱤᱛᱚᱜ ᱯᱩᱨᱟᱹ ᱡᱟᱸᱜᱟ ᱦᱟᱹᱥᱩᱧ ᱠᱟᱱᱟ ᱪᱤᱠᱟᱹ ᱪᱚ᱾ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱟᱜ ᱠᱟᱱᱟ᱾ ᱟᱨ ᱵᱷᱤᱰᱤᱭᱳ ᱡᱩᱫᱤ ᱯᱮ ᱠᱩᱥᱤᱭᱟᱜᱼᱟ, ᱞᱟᱭᱤᱠ ᱛᱟᱵᱚᱱ ᱯᱮ, ᱟᱨ ᱪᱮᱱᱮᱞ ᱨᱮ ᱡᱩᱫᱤ ᱯᱮ ᱱᱟᱣᱟ ᱜᱮ ᱛᱟᱵᱚᱱᱟ, ᱪᱮᱱᱮᱞ ᱛᱟᱵᱚᱱ ᱥᱟᱵᱥᱠᱨᱟᱭᱤᱵ ᱯᱮ᱾ ᱛᱚ ᱟᱨ ᱵᱚᱱ ᱧᱟᱯᱟᱢᱟ ᱜᱟᱯᱟ ᱥᱚᱦᱨᱟᱭ ᱯᱚᱨᱚᱵᱽ ᱨᱮ, ᱯᱤᱴᱷᱟᱹ ᱠᱚ ᱡᱚᱢᱟᱵᱚᱱ᱾ ᱟᱨ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱠᱟᱜ ᱠᱟᱱᱟ᱾